ᱫᱚᱢᱮ ᱥᱚᱠᱛᱚ ᱩᱫᱽᱜᱟᱹᱨ ᱠᱟᱱᱟ᱾ ᱟᱨ ᱱᱤᱛᱚᱜ ᱨᱩᱴᱤ ᱛᱮᱭᱟᱨᱮᱫ ᱜᱮ᱾ ᱥᱟᱹᱜᱩᱱ ᱥᱮᱛᱟᱜ ᱜᱟᱛᱮ ᱠᱚ, ᱟᱨ ᱥᱮᱛᱟᱜ ᱥᱮᱛᱟᱜ ᱠᱷᱚᱱ ᱱᱤᱛᱚᱜ ᱵᱞᱚᱜ ᱥᱴᱟᱨᱴᱤᱝ᱾ ᱟᱨ ᱛᱮᱦᱮᱧ ᱫᱚ ᱪᱮᱫ ᱞᱮᱠᱟ ᱱᱤᱛᱚᱜ, ᱱᱤᱛᱚᱜ ᱱᱟᱜ ᱦᱩᱭᱱᱟ ᱠᱚᱢᱯᱞᱤᱴ, ᱴᱷᱤᱠ ᱥᱮ? ᱱᱤᱛᱚᱜ ᱨᱩᱴᱤ ᱟᱨ ᱱᱚᱛᱮ ᱨᱮ ᱠᱟᱨᱞᱟ ᱵᱷᱟᱹᱡᱤ, ᱠᱟᱨᱞᱟ ᱟᱹᱞᱩ᱾ ᱚᱱᱟ ᱞᱟᱥᱴ ᱨᱮ ᱨᱩᱴᱤ ᱵᱮᱱᱟᱣ ᱠᱟᱛᱮ ᱫᱚ ᱠᱟᱨᱞᱟ ᱩᱥᱠᱮ ᱵᱟᱫ ᱠᱟᱨᱞᱟ᱾ ᱟᱨ ᱱᱚᱛᱮ ᱯᱩᱡᱟᱹᱭ, ᱟᱨ ᱤᱧ ᱱᱚᱛᱮ ᱨᱮ ᱨᱩᱴᱤ ᱵᱮᱱᱟᱣ ᱠᱟᱱᱟ᱾ ᱚᱱᱟ ᱫᱟᱨᱮ ᱧᱮᱞᱚᱜ ᱠᱟᱱᱟ ᱥᱮ ᱵᱟᱝ? ᱚᱱᱟ ᱠᱚᱭᱚᱜ ᱠᱚᱭᱚᱜ ᱤᱧ ᱨᱩᱴᱤ ᱵᱮᱱᱟᱣ ᱟᱹᱰᱤ ᱢᱚᱡᱽ ᱵᱩᱡᱷᱟᱹᱣ᱾ ᱚᱱᱟ ᱜᱮ ᱢᱟᱲᱟᱝ ᱛᱟᱦᱮᱸ ᱱᱚᱰᱮ ᱯᱞᱟᱱᱴ ᱫᱚᱦᱚ ᱞᱮᱱ ᱛᱟᱦᱮᱸ ᱥᱤᱭᱟᱹ ᱵᱟᱞᱟ, ᱛᱚ ᱚᱱᱟ ᱫᱚ ᱱᱤᱛᱚᱜ ᱵᱟᱹᱧ ᱤᱭᱟᱹ ᱫᱟᱲᱮᱭᱟᱜ ᱠᱟᱱᱟ ᱥᱮ᱾ ᱛᱤᱱᱟᱹᱜ ᱦᱚᱯᱚᱱ ᱮᱱ ᱫᱚ᱾ ᱟᱨ ᱪᱤᱠᱟᱹᱛᱮ ᱛᱚ ᱨᱩᱴᱤ ᱛᱮ᱾ ᱟᱨ ᱚᱱᱟ ᱫᱚ ᱦᱚᱴᱥᱯᱚᱴ ᱦᱩᱰᱤᱧ ᱜᱮᱭᱟ ᱥᱮ, ᱚᱱᱟ ᱫᱚ ᱥᱟᱭᱤᱡᱽ ᱨᱮᱱᱟᱜ ᱯᱩᱨᱟᱹ ᱨᱩᱴᱤ ᱨᱮᱱᱟᱜ ᱥᱟᱭᱤᱡᱽ ᱯᱩᱨᱟᱹ ᱦᱚᱯᱚᱱ ᱦᱚᱯᱚᱱ ᱛᱮ᱾ ᱟᱨ ᱩᱛᱩ ᱠᱚᱫᱚ ᱦᱩᱭᱱᱟ᱾ ᱟᱨ ᱱᱚᱜᱼᱚᱭ ᱦᱚᱞᱟ ᱵᱤᱞᱤ ᱩᱛᱩ ᱞᱮᱫᱼᱟ ᱞᱮ ᱛᱟᱦᱮᱸᱫ, ᱱᱚᱜᱼᱚᱭ ᱮᱠᱴᱩ ᱥᱟᱨᱮᱡ ᱟᱠᱟᱱ ᱜᱮᱭᱟ, ᱚᱠᱚᱭ ᱵᱟᱠᱚ ᱡᱚᱢᱟ᱾ ᱟᱨ ᱦᱩᱭᱱᱟ ᱱᱚᱛᱮ ᱱᱚᱜᱼᱚᱭ ᱢᱤᱠᱥ ᱥᱚᱵᱽᱡᱤ ᱩᱛᱩ ᱵᱮᱱᱟᱣ ᱟᱠᱟᱫ, ᱟᱹᱞᱩ ᱢᱚᱴᱚᱨ ᱵᱷᱟᱡᱟ, ᱟᱨ ᱚᱱᱛᱮ ᱫᱟᱹᱞ ᱢᱟ ᱢᱮᱱᱟᱜ ᱜᱮᱭᱟ᱾ ᱫᱟᱹᱞ ᱫᱚ ᱧᱤᱫᱟᱹ ᱨᱮᱜᱮ ᱛᱮᱭᱟᱨ ᱠᱟᱜ, ᱧᱤᱫᱟᱹ ᱫᱟᱹᱞ ᱵᱟᱹᱧ ᱡᱚᱢᱟ, ᱥᱮᱛᱟᱜ ᱨᱮ ᱟᱹᱰᱤ ᱰᱷᱮᱨ ᱩᱛᱩ ᱠᱚ ᱛᱮᱭᱟᱨ ᱦᱩᱭᱩᱜᱼᱟ ᱥᱮ ᱚᱱᱟ᱾ ᱟᱨ ᱱᱚᱛᱮ ᱨᱚᱸᱜᱚ, ᱵᱞᱚᱜ ᱵᱮᱱᱟᱣ ᱨᱮᱫᱚ ᱱᱚᱝᱠᱟ ᱜᱮ ᱨᱚᱸᱜᱚᱜᱼᱟ᱾ ᱢᱚᱴᱟᱢᱩᱴᱤ ᱡᱚᱛᱚᱱᱟᱜ ᱦᱩᱭᱩᱜᱼᱟ᱾ ᱴᱷᱤᱠ ᱜᱮᱭᱟ, ᱱᱤᱛᱚᱜ ᱱᱚᱣᱟ ᱯᱟᱞᱴᱤ ᱞᱮᱜᱮ᱾ ᱟᱨ ᱱᱚᱜᱼᱚᱭ ᱥᱮᱛᱟᱜ ᱥᱮᱛᱟᱜ ᱫᱟᱜ ᱮ ᱧᱩᱨ ᱠᱮᱫᱟ᱾ ᱦᱟᱱᱮ ᱥᱮᱛᱟᱜ ᱥᱮᱛᱟᱜ ᱫᱟᱜ ᱮ ᱧᱩᱨᱮᱜᱼᱟ᱾ ᱟᱨ ᱤᱧ ᱱᱚᱰᱮ ᱠᱷᱚᱱ ᱠᱚᱭᱚᱜ ᱤᱧ ᱫᱟᱜ ᱮ ᱧᱩᱨᱮᱜᱼᱟ᱾ ᱱᱮ ᱪᱮᱫ ᱞᱮᱠᱟ ᱚᱱᱛᱮ ᱡᱟᱹᱯᱩᱫ ᱫᱤᱱ ᱞᱮᱠᱟ᱾ ᱫᱟᱜ ᱡᱚᱨᱚᱜ ᱠᱟᱱᱟ ᱵᱟᱝ? ᱦᱚᱸ, ᱚᱸᱰᱮ ᱥᱮᱛᱟᱜ ᱥᱮᱛᱟᱜ ᱨᱮ᱾ ᱳᱭ, ᱪᱤᱠᱟᱹᱭᱟᱢ ᱱᱚᱰᱮ? ᱳᱭ, ᱵᱟᱪᱪᱟ, ᱯᱟᱱᱤ ᱜᱤᱨᱮᱜᱟ᱾ ᱯᱟᱱᱤ ᱜᱤᱨᱮᱜᱟ ᱯᱚᱨᱮ ᱫᱮᱠᱷᱚ᱾ ᱥᱮᱛᱟᱜ ᱥᱮᱛᱟᱜ ᱨᱮ ᱫᱟᱜ ᱮ ᱧᱩᱨ ᱠᱟᱱᱟ ᱥᱮᱛᱟᱜ ᱨᱮ᱾ ᱟᱨ ᱟᱞᱮ ᱫᱚ ᱜᱩᱨᱩ ᱵᱚᱸᱜᱟ ᱞᱮ ᱵᱚᱞᱚ ᱟᱠᱟᱱᱟ, ᱧᱮᱞ ᱯᱮ᱾ ᱱᱩᱭ ᱢᱤᱫᱴᱤᱡ, ᱮᱠ, ᱫᱳ, ᱛᱤᱱ, ᱱᱟᱱᱤ᱾ ᱟᱨ ᱛᱚ ᱫᱟᱠᱟ ᱠᱚ ᱡᱚᱢ ᱵᱟᱲᱟ ᱦᱩᱭᱱᱟ, ᱟᱨ ᱱᱤᱛᱚᱜ ᱫᱚ ᱱᱚᱜᱼᱚ ᱱᱚᱝᱠᱟ ᱵᱚᱞᱚ ᱠᱚᱜᱼᱟ ᱞᱮ᱾ ᱜᱩᱰᱩ ᱠᱚ ᱪᱮᱫ ᱞᱮᱠᱟ ᱞᱮ ᱠᱚ ᱵᱚᱞᱚ ᱠᱚᱜᱼᱟ ᱥᱮ ᱚᱲᱟᱜ ᱵᱷᱤᱛᱤᱨ ᱨᱮ, ᱚᱱᱠᱟ ᱞᱮ ᱵᱚᱞᱚ ᱠᱚᱜᱼᱟ᱾ ᱟᱨ ᱱᱩᱭ ᱪᱤᱠᱟᱹᱭᱟ? ᱟᱨ ᱤᱧᱟᱹᱜ ᱯᱩᱨᱟᱹ ᱟᱸᱫᱷᱮᱨᱟ ᱜᱮ, ᱞᱟᱭᱤᱴ ᱵᱟᱹᱱᱩᱜ ᱟᱱᱟ, ᱱᱟᱛᱮ ᱢᱮᱱᱟᱜᱼᱟ, ᱟᱸᱫᱷᱮᱨᱟ ᱜᱮ ᱧᱮᱞᱚᱜ ᱠᱟᱱᱟ᱾ ᱟᱨ ᱤᱧ ᱱᱚᱛᱮ ᱪᱷᱟᱫᱽ ᱥᱮᱫ ᱟᱠᱟᱱᱟ, ᱦᱮᱸ ᱥᱮ᱾ ᱟᱨ ᱪᱷᱟᱫᱽ ᱥᱮᱫ ᱨᱮ ᱢᱤᱫᱴᱤᱡ ᱤᱭᱟᱹ ᱧᱮᱞ ᱤᱧ ᱱᱚᱸᱰᱮ ᱫᱮᱠᱷᱟᱣ ᱯᱮ ᱱᱚᱜᱼᱚᱭ ᱛᱟᱞᱮ᱾ ᱛᱚ ᱵᱮᱠ ᱠᱟᱛᱮ ᱟᱞᱮ ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱛᱚ ᱵᱮᱠ ᱠᱟᱛᱮ ᱫᱮᱠᱷᱟᱣ ᱯᱮ ᱠᱟᱹᱱᱟᱹᱧ᱾ ᱱᱚᱜᱼᱚᱭ ᱛᱟᱞᱮ ᱟᱞᱮ ᱯᱷᱩᱨᱛᱤ ᱛᱮ ᱱᱚᱸᱰᱮ ᱜᱟᱱᱫᱟ ᱟᱠᱟᱱ ᱱᱚᱜᱼᱚᱭ᱾ ᱟᱹᱰᱤ ᱵᱟᱹᱲᱛᱤ ᱥᱚ ᱠᱟᱱᱟ ᱱᱚᱜᱼᱚᱭ᱾ ᱴᱷᱤᱠ ᱟᱞᱮ ᱜᱟᱨᱰᱮᱱ ᱨᱮ ᱛᱟᱞᱮ ᱜᱟᱱᱫᱟ ᱟᱠᱟᱫ, ᱱᱚᱝᱠᱟ ᱛᱮᱢᱟ ᱵᱟᱦᱟ ᱫᱟᱨᱮ ᱠᱚ ᱢᱮᱱᱟᱜ ᱜᱮᱭᱟ, ᱦᱮᱸ ᱥᱮ᱾ ᱱᱚᱛᱮ ᱨᱮ ᱜᱟᱱᱫᱟ ᱟᱠᱟᱫ ᱯᱷᱩᱨᱛᱤ ᱛᱟᱞᱮ᱾ ᱟᱨ ᱯᱷᱩᱨᱛᱤ ᱜᱮ ᱛᱟᱞᱮ ᱵᱟᱯᱮ ᱧᱮᱞ ᱟᱠᱟᱫᱮᱭᱟ, ᱦᱮᱸ ᱥᱮ᱾ ᱯᱷᱩᱨᱛᱤ ᱜᱮ ᱫᱮᱠᱷᱟᱣ ᱯᱮ ᱦᱮᱱᱟᱜ, ᱦᱮᱸ ᱥᱮ᱾ ᱱᱚᱛᱮ ᱵᱟᱞᱮ ᱟᱹᱜᱩᱭᱟ, ᱦᱚᱞᱟ ᱧᱤᱫᱟᱹ ᱛᱟᱞᱮ ᱵᱟᱹᱵᱩ ᱟᱹᱜᱩ ᱞᱮᱫᱮᱭᱟ ᱥᱮ, ᱚᱱᱟ ᱞᱟᱹᱜᱤᱫ᱾ ᱟᱞᱮ ᱱᱚᱛᱮ ᱫᱚ ᱵᱮᱥᱤ ᱵᱟᱞᱮ ᱟᱹᱜᱩᱭᱟ ᱥᱮ, ᱛᱚ ᱩᱱᱤ ᱧᱤᱫᱟᱹ ᱦᱮᱡ ᱮᱱᱟ ᱠᱟᱹᱢᱤ ᱠᱷᱚᱡ, ᱦᱮᱸ ᱥᱮ, ᱵᱟᱹᱵᱩ ᱛᱟᱞᱮ, ᱛᱚ ᱩᱱᱤ ᱟᱹᱜᱩ ᱞᱮᱫᱮᱭᱟ, ᱦᱮᱸ ᱥᱮ, ᱟᱨ ᱱᱚᱰᱮ ᱜᱟᱱᱫᱟ ᱠᱟᱜ ᱱᱟᱭ᱾ ᱚᱱᱟ ᱪᱤᱠᱟᱹ ᱫᱚ ᱱᱤᱛᱚᱜ ᱫᱤᱱ ᱵᱷᱳᱨ ᱟᱹᱜᱩᱭᱟᱞᱮ ᱦᱚᱲ ᱥᱟᱶ ᱛᱮᱜᱮ, ᱟᱨ ᱤᱭᱟᱹ ᱮᱠᱞᱟ ᱫᱚ ᱵᱟᱝ, ᱮᱠᱞᱟ ᱫᱚ ᱵᱟᱞᱮ ᱟᱲᱟᱜ ᱜᱮᱭᱟ᱾ ᱟᱨ ᱩᱱᱤ ᱫᱚ ᱦᱚᱞᱟ ᱟᱹᱜᱩ ᱠᱮᱫᱮ, ᱟᱨ ᱫᱚᱢᱮ ᱜᱷᱟᱹᱲᱤᱡ ᱫᱚᱦᱚ ᱞᱮᱫᱮᱭᱟ, ᱦᱮᱸ ᱥᱮ᱾ ᱯᱷᱤᱨ ᱴᱷᱤᱠ ᱚᱱᱛᱮ ᱠᱟᱹᱢᱤ ᱠᱷᱚᱡ ᱦᱮᱡ ᱠᱟᱛᱮ ᱯᱷᱤᱨ ᱟᱡ ᱛᱷᱚᱲᱟ ᱥᱟ ᱨᱮᱥᱴ ᱧᱚᱜᱟᱭ, ᱦᱮᱸ ᱥᱮ, ᱛᱚ ᱩᱱ ᱥᱚᱢᱚᱭ ᱜᱮ ᱤᱭᱟᱹ ᱠᱟᱜᱼᱟᱭ᱾ ᱟᱹᱰᱤ, ᱛᱚ ᱩᱱᱤ ᱜᱮ ᱵᱟᱯᱮ ᱧᱮᱞ ᱟᱠᱟᱫᱮᱭᱟ ᱥᱮ, ᱛᱚ ᱫᱮᱠᱷᱟᱣ ᱯᱮ ᱱᱟᱦᱟᱜ᱾ ᱟᱨ ᱞᱟᱹᱭᱟᱹᱧ, ᱱᱤᱛᱚᱜ MB ᱦᱚᱸ ᱥᱮ ᱟᱹᱰᱤ ᱥᱚᱠᱛᱚ ᱡᱚᱢ ᱮ ᱤᱧᱟᱹᱜ, ᱢᱚᱛᱞᱚᱵ ᱠᱤ ᱵᱷᱤᱰᱤᱭᱳ ᱟᱯᱞᱳᱰ ᱨᱮ᱾ ᱟᱨ ᱛᱤᱱᱟᱹᱜ ᱢᱚᱛᱞᱚᱵ ᱥᱮ 1.5 GB ᱨᱮᱱᱟᱜ MB ᱡᱚᱢᱮᱫ ᱜᱮᱭᱟᱭ᱾ ᱟᱨ ᱚᱱᱟ ᱮᱠᱥᱴᱨᱟ ᱪᱮᱫ ᱦᱚᱸ ᱵᱟᱹᱧ ᱤᱭᱟᱹ ᱫᱟᱲᱮᱭᱟᱜ ᱠᱟᱱᱟ᱾ ᱚᱱᱟ ᱦᱚᱸ ᱥᱤᱨᱯ ᱱᱤᱭᱩᱡᱽ ᱤᱧ ᱧᱮᱞ ᱫᱟᱲᱮᱭᱟᱜ ᱠᱟᱱᱟ᱾ ᱤᱧ ᱛᱟᱦᱮᱸᱫ ᱥᱤᱨᱤᱭᱟᱞ ᱠᱚ ᱠᱚᱭᱚᱜ, ᱥᱤᱨᱤᱭᱟᱞ ᱟᱹᱰᱤ ᱯᱷᱮᱢᱟᱥ ᱜᱮᱭᱟ ᱥᱮ, ᱛᱚ ᱥᱤᱨᱤᱭᱟᱞ ᱠᱚ ᱠᱚᱭᱚᱜ ᱤᱧ ᱫᱚ ᱥᱤᱨᱤᱭᱟᱞ ᱦᱚᱸ ᱵᱟᱹᱧ ᱠᱚᱭᱚᱜ ᱫᱟᱲᱮᱭᱟᱜ ᱠᱟᱱᱟ᱾ ᱟᱨ ᱚᱱᱟ ᱰᱮᱞᱤ ᱵᱞᱚᱜ ᱟᱯᱞᱳᱰ ᱨᱮᱫᱚ ᱠᱟᱹᱢᱤ ᱠᱚ ᱥᱳᱪᱟᱧ ᱥᱮ ᱰᱮᱞᱤ ᱵᱞᱚᱜ, ᱟᱨ ᱚᱱᱟᱨᱮ ᱟᱹᱰᱤ ᱛᱚ ᱢᱚᱛᱞᱚᱵ ᱠᱤ ᱟᱢ ᱞᱟᱢᱵᱟ ᱪᱚᱲᱟ ᱵᱞᱚᱜ ᱠᱚ ᱠᱚᱨᱟᱣ ᱟᱢ ᱥᱮ, ᱮᱱᱠᱷᱟᱱ ᱫᱚ ᱮᱰᱤᱴᱤᱝ ᱨᱮᱦᱚᱸ ᱠᱟᱹᱴᱤᱡ ᱥᱚᱢᱚᱭ ᱢᱟ ᱦᱟᱛᱟᱣ ᱜᱮᱭᱟᱭ ᱥᱮ, ᱟᱹᱰᱤ ᱥᱚᱢᱚᱭ ᱦᱟᱛᱟᱣᱟᱭ᱾ ᱟᱨ ᱱᱚᱛᱮ ᱟᱢ ᱟᱯᱞᱳᱰᱟ, ᱚᱱᱟ ᱨᱮ MB ᱟᱹᱰᱤ ᱵᱮᱥᱤ ᱡᱚᱢᱟᱭ᱾ ᱚᱱᱟ ᱞᱟᱹᱜᱤᱫ ᱠᱟᱹᱵᱷᱤ ᱠᱟᱹᱵᱷᱤ ᱪᱮᱫ ᱞᱟᱹᱭ, ᱩᱱᱟᱹᱜ ᱞᱟᱢᱵᱟ ᱪᱚᱲᱟ ᱵᱞᱚᱜ ᱠᱚ ᱵᱟᱹᱧ ᱠᱚᱨᱟᱣᱟ, ᱥᱚᱨᱴ ᱥᱚᱞᱚ ᱠᱚ ᱠᱚᱨᱟᱣ᱾ ᱛᱚ ᱯᱷᱤᱞᱦᱟᱞ ᱱᱤᱛᱚᱜ ᱠᱤᱪᱷᱩ ᱫᱤᱱ ᱞᱟᱹᱜᱤᱫ ᱛᱚ ᱥᱚᱢᱚᱭ ᱠᱚ ᱧᱟᱢᱮᱫ ᱛᱤᱧ ᱰᱮᱞᱤ ᱵᱞᱚᱜ ᱠᱚᱧ ᱠᱚᱨᱟᱣ ᱜᱮ, ᱵᱟᱠᱷᱟᱱ ᱫᱚ᱾ ᱟᱨ ᱴᱷᱤᱠ ᱜᱮᱭᱟ ᱛᱚᱵᱮ, ᱛᱮᱦᱮᱧᱟᱜ ᱵᱞᱚᱜ ᱫᱚ ᱱᱤᱝᱠᱟᱹ ᱜᱮ ᱛᱟᱦᱮᱸ ᱠᱟᱱᱟ᱾ ᱟᱨ ᱱᱤᱛᱚᱜ ᱵᱟᱡᱟᱣᱮᱱᱟ ᱠᱤ 3:30 ᱢᱟ ᱦᱩᱭᱱᱟ, ᱟᱨ ᱱᱤᱛᱚᱜ ᱤᱧᱟᱹᱜ ᱵᱷᱤᱰᱤᱭᱳ ᱟᱯᱞᱳᱰ ᱨᱮᱱᱟᱜ ᱴᱟᱭᱤᱢ ᱦᱩᱭᱩᱜ ᱠᱟᱱᱟ, ᱛᱚ ᱵᱷᱤᱰᱤᱭᱳᱧ ᱟᱯᱞᱳᱰᱟ᱾ ᱟᱨ ᱱᱤᱛᱚᱜ ᱵᱮᱲᱟ ᱢᱟ ᱵᱞᱚᱜ ᱵᱟᱹᱧ ᱠᱚᱨᱟᱣ ᱫᱟᱲᱮᱭᱟᱜᱼᱟ ᱥᱮ᱾ ᱟᱨ ᱪᱮᱫ ᱞᱟᱹᱭ, ᱞᱟᱹᱭ ᱨᱮᱱᱟᱜ ᱠᱟᱛᱷᱟ ᱟᱹᱰᱤ ᱜᱟᱱ ᱜᱮ ᱢᱮᱱᱟᱜ ᱜᱮᱭᱟ, ᱛᱚ ᱚᱱᱟ ᱱᱮᱠᱥᱴ ᱵᱞᱚᱜ ᱠᱚᱨᱮ ᱵᱚᱱ ᱤᱭᱟᱹ᱾ ᱟᱨ ᱱᱚᱜᱼᱚ ᱱᱚᱰᱮ ᱪᱤᱠᱟᱹᱭᱮᱱᱟ, ᱱᱚᱜᱼᱚᱭ ᱛᱟᱹᱨᱤ ᱪᱮᱫ ᱞᱟᱹᱭᱟᱠᱚ, ᱥᱩᱱᱩᱢ ᱯᱟᱹᱥᱤᱨ ᱟᱹᱫᱤᱧᱟ᱾ ᱚᱱᱟ ᱵᱤᱞᱤ ᱛᱷᱟᱯᱷᱚᱨᱟᱭ ᱤᱧ ᱥᱮ, ᱛᱚ ᱩᱱ ᱥᱚᱢᱚᱭ ᱥᱩᱱᱩᱢ ᱯᱟᱹᱥᱤᱨ ᱟᱹᱫᱤᱧᱟ᱾ ᱟᱨ 2 ᱫᱤᱱ ᱢᱟᱲᱟᱝ ᱜᱮ ᱱᱚᱰᱮ ᱦᱚᱸ ᱪᱮᱫ ᱠᱚ ᱢᱮᱱᱟ, ᱰᱩᱦᱩᱭᱮᱱᱟᱹᱧ, ᱞᱟᱭᱤᱴ ᱚᱯᱷ ᱞᱮᱱᱟ ᱥᱮ, ᱢᱟ ᱥᱚᱠᱛᱚ ᱱᱩᱱᱟᱹᱜ ᱥᱮᱬᱟ ᱰᱩᱦᱩ ᱞᱮᱱᱟ ᱛᱟᱦᱮᱸᱫ, ᱛᱚ ᱛᱮᱦᱮᱧ ᱫᱚ ᱠᱚᱢ ᱧᱚᱜ ᱟᱠᱟᱱᱟ᱾ ᱛᱚ ᱥᱮ ᱪᱮᱫ ᱞᱮᱠᱟ ᱧᱮᱞᱚᱜ ᱠᱟᱱᱟ, ᱰᱩᱦᱩ ᱪᱟᱵᱟ᱾ ᱧᱩᱛ ᱨᱮ ᱚᱰᱚᱠᱚᱜ ᱠᱟᱹᱱᱟᱹᱧ, ᱛᱟᱨ ᱢᱟᱱᱮ ᱵᱷᱤᱛ ᱨᱮᱫᱚ ᱴᱷᱚᱥ ᱢᱟᱨᱮ ᱵᱟᱡᱟᱣ ᱮᱱᱟᱹᱧ᱾ ᱟᱨ ᱵᱟᱹᱵᱩ ᱫᱚ ᱦᱟᱱᱛᱮ ᱪᱟᱞᱟᱣ ᱮᱱᱟᱭ, ᱟᱹᱰᱤ ᱠᱟᱭ ᱠᱟᱭᱚᱜ ᱠᱟᱱᱟ ᱠᱤᱱ ᱛᱟᱦᱮᱸᱫ ᱱᱚᱰᱮ᱾ ᱟᱨ ᱠᱚᱲᱟ ᱜᱮ ᱪᱟᱞᱟᱣ ᱞᱮᱱᱟ᱾ ᱟᱨ ᱪᱮᱫ ᱱᱤᱛᱚᱜ ᱢᱟ ᱮᱰᱤᱴᱤᱝ ᱦᱚᱸ ᱵᱟᱹᱧ ᱠᱚᱨᱟᱣ ᱫᱟᱲᱮᱭᱟᱜᱼᱟ᱾ ᱟᱨ ᱤᱧᱟᱹᱜ ᱪᱮᱫ ᱪᱤᱠᱟᱹᱜ ᱠᱟᱱᱟ ᱥᱮ, ᱢᱮᱱ ᱪᱮᱫ ᱞᱟᱹᱭᱟᱹᱧ, ᱚᱱᱟ ᱰᱟᱭᱨᱮᱠᱴ ᱤᱧ ᱢᱳᱵᱟᱭᱤᱞ ᱛᱮᱜᱮ ᱵᱷᱤᱰᱤᱭᱳ ᱠᱚ ᱥᱩᱴ ᱟᱹᱧ ᱥᱮ, ᱛᱚ ᱠᱤᱱᱛᱩ ᱚᱱᱟ ᱮᱰᱤᱴᱤᱝ ᱛᱚ ᱵᱟᱝ ᱜᱟᱱᱚᱜ ᱠᱟᱱᱟ ᱥᱮ, ᱚᱱᱟ ᱯᱷᱤᱨ ᱟᱨᱚ ᱮᱴᱟᱜ ᱯᱷᱟᱭᱤᱞ ᱨᱮ ᱪᱟᱞᱟᱣ ᱠᱟᱛᱮ ᱯᱷᱤᱨ ᱚᱸᱰᱮ ᱠᱷᱚᱭᱟᱜ ᱟᱨᱚ ᱮᱰᱤᱴᱤᱝ ᱠᱚᱨᱟᱣ, ᱰᱟᱭᱨᱮᱠᱴ ᱛᱤᱧ ᱵᱟᱭ ᱤᱭᱟᱹᱜ ᱠᱟᱱᱟ, ᱦᱮᱸ ᱥᱮ᱾ ᱟᱨ ᱚᱱᱟ ᱮᱴᱟᱜ ᱮᱯ ᱠᱚᱛᱮ ᱤᱭᱟᱹ ᱠᱷᱟᱱ ᱫᱚᱢ ᱤᱭᱟᱹᱜ ᱜᱮᱭᱟ, ᱛᱚ ᱚᱱᱟᱨᱮ ᱛᱚ ᱪᱮᱫ ᱠᱟᱹᱵᱷᱤ ᱠᱟᱹᱵᱷᱤ ᱚᱱᱟ ᱥᱚᱠᱛᱚ ᱯᱩᱸᱰ ᱯᱩᱸᱰ ᱧᱮᱞᱟ ᱪᱮᱫ ᱞᱮᱠᱟ, ᱦᱮᱸ ᱥᱮ᱾ ᱥᱤᱛᱩᱝ ᱨᱮ, ᱟᱨ ᱱᱚᱣᱟ ᱛᱮᱦᱚᱸ ᱥᱤᱛᱩᱝ ᱨᱮ ᱤᱭᱟᱹᱭ ᱠᱷᱟᱱ ᱫᱚ ᱯᱩᱨᱟᱹ ᱯᱩᱸᱰ ᱯᱩᱸᱰ ᱜᱮ ᱧᱮᱞᱟ᱾ ᱱᱤᱛᱚᱜ ᱚᱲᱟᱜ ᱨᱮ ᱛᱟᱦᱮᱱ ᱠᱷᱟᱱ ᱪᱮᱫ ᱞᱮᱠᱟ ᱧᱮᱞᱚᱜᱼᱟ, ᱡᱟᱦᱟᱸ ᱞᱮᱠᱟ ᱯᱷᱮᱥ ᱥᱮ ᱤᱱᱠᱟᱹ ᱫᱷᱟᱨᱟ ᱜᱮ᱾ ᱛᱚ ᱞᱟᱭᱤᱴ ᱦᱚᱸ ᱩᱱᱟᱹᱜ ᱵᱮᱥ ᱵᱟᱹᱱᱩᱜ, ᱵᱮᱥ ᱮᱠᱴᱩ ᱞᱟᱭᱤᱴ ᱪᱟᱞᱟᱣ ᱠᱟᱱᱟ, ᱚᱱᱟ ᱞᱟᱹᱜᱤᱫ ᱵᱮᱥ ᱫᱚ ᱵᱟᱭ ᱤᱭᱟᱹᱜ ᱠᱟᱱᱟ᱾ ᱟᱨ ᱴᱷᱤᱠ ᱜᱮᱭᱟ, ᱤᱱᱟᱹ ᱫᱚ ᱛᱮᱦᱮᱧᱟᱜ ᱵᱷᱤᱰᱤᱭᱳ ᱠᱚ ᱪᱮᱫ ᱞᱮᱠᱟ ᱠᱩᱥᱤᱭᱟᱜᱼᱟ, ᱡᱩᱫᱤ ᱠᱩᱥᱤᱭᱟᱜ ᱠᱷᱟᱱ ᱫᱚ ᱞᱟᱭᱤᱠ ᱯᱮ, ᱠᱚᱢᱮᱱᱴ ᱯᱮ, ᱟᱨ ᱪᱮᱱᱮᱞ ᱠᱷᱟᱱ ᱫᱚ ᱡᱚᱞᱫᱤ ᱥᱟᱵᱥᱠᱨᱟᱭᱤᱵ ᱯᱮ᱾